ᱵᱟᱱᱰᱤ, ᱛᱤᱱᱟᱹᱜ ᱭᱟ ᱵᱮᱲᱟᱭᱮᱱᱟ ᱭᱟ᱾ ᱮ, ᱟᱭᱟ, ᱟᱭᱟ᱾ ᱭᱟ, ᱭᱟ, ᱭᱟ᱾ ᱭᱟ, ᱨᱟᱪᱟ ᱥᱩᱨᱩ ᱠᱮᱫᱟ᱾ ᱦᱳᱭ, ᱡᱚᱞᱫᱤ ᱫᱟᱜ ᱤᱧ ᱧᱟᱢ ᱞᱮ᱾ ᱟᱭᱟ᱾ ᱮ ᱪᱷᱳᱞᱟ ᱰᱟᱹᱨ, ᱟᱢ ᱩᱭᱦᱟᱹᱨ ᱛᱮ ᱯᱮ ᱵᱟᱹᱴᱤ ᱜᱟᱱ ᱫᱟᱠᱟ ᱵᱟᱹᱧ ᱡᱚᱢ ᱟᱠᱟᱫ ᱛᱮ ᱡᱟᱸᱜᱟ ᱜᱮᱧ ᱵᱩᱡᱷᱟᱹᱣᱮᱫᱼᱟ᱾ ᱦᱳᱭ, ᱚᱱᱠᱟ ᱜᱮ ᱧᱟᱯᱟᱢ ᱟᱞᱟᱝ ᱱᱟᱦᱟᱜ ᱥᱳᱢᱵᱟᱨ ᱦᱟᱴ ᱨᱮ ᱟᱨ, ᱦᱳᱭ᱾ ᱪᱟᱞᱟᱣ ᱩᱛᱟᱹᱨᱚᱜ ᱢᱮ ᱦᱟᱸᱰᱮ᱾ ᱦᱳᱭ, ᱢᱟ ᱛᱚᱵᱮ, ᱦᱮᱸ᱾ ᱭᱟ, ᱱᱚᱜᱼᱚᱭ ᱫᱟᱜ᱾ ᱮ ᱵᱟᱵᱟ ᱨᱮ, ᱨᱟᱡᱟ ᱪᱮᱫ ᱠᱟᱱᱟ ᱭᱟ? ᱚᱠᱚᱭᱟᱜ ᱨᱩᱯ ᱱᱚᱣᱟ ᱛᱟᱠᱚ? ᱭᱟ, ᱱᱚᱣᱟ ᱢᱟ ᱦᱟᱺᱰᱤ ᱠᱟᱱᱟ᱾ ᱚᱠᱚᱭ ᱵᱤᱫᱷᱩᱣᱟᱹᱭᱟ ᱦᱟᱺᱰᱤ ᱛᱮ ᱤᱡ ᱟᱹᱨᱩᱵᱚᱜ ᱠᱟᱱᱟ? ᱳ ᱦᱚ ᱦᱚ, ᱪᱮᱫ ᱥᱟᱱᱛᱤ ᱭᱟᱧ ᱵᱩᱡᱷᱟᱹᱣ ᱠᱮᱜᱼᱟ ᱭᱟ᱾ ᱱᱚᱣᱟ ᱥᱟᱞᱟ ᱛᱤᱥ ᱯᱮ ᱢᱟᱦᱟ ᱜᱟᱱ ᱦᱩᱭᱱᱟ ᱯᱟᱞᱮ ᱵᱟᱹᱧ ᱤᱡ ᱟᱠᱟᱫ ᱞᱮᱠᱟᱧ ᱵᱩᱡᱷᱟᱹᱣ ᱠᱮᱜᱼᱟ᱾